ᱟᱵᱚ ᱢᱟᱨᱟᱝ ᱵᱩᱨᱩ ᱫᱚ ᱥᱤᱵ ᱦᱚᱸ ᱵᱟᱝ ᱠᱟᱱᱟᱭ ᱟᱨ ᱡᱟᱦᱮᱨ ᱮᱨᱟ ᱫᱩᱨᱜᱟᱹ ᱦᱚᱸ ᱵᱟᱝ᱾ ᱛᱟᱦᱚᱞᱮ ᱢᱟᱨᱟᱝ ᱵᱩᱨᱩ ᱫᱚ ᱢᱩᱨᱛᱤ ᱫᱚᱭ ᱵᱟᱝ ᱠᱟᱱᱟ᱾ ᱢᱟᱨᱟᱝ ᱵᱩᱨᱩ ᱫᱚ ᱵᱤᱥᱥᱚ ᱪᱚᱨᱟᱪᱚᱨ ᱠᱟᱱᱟ᱾ ᱢᱤᱫᱴᱟᱝ ᱵᱩᱨᱩ ᱫᱚ ᱢᱟᱨᱟᱝ ᱵᱩᱨᱩ ᱫᱚᱭ ᱵᱟᱝ ᱠᱟᱱᱟ᱾ ᱢᱟᱨᱟᱝ ᱵᱩᱨᱩ ᱟᱞᱟᱫᱟ ᱠᱟᱛᱷᱟ, ᱢᱟᱨᱟᱝ ᱢᱤᱫᱴᱟᱝ ᱵᱩᱨᱩ ᱢᱤᱫᱴᱟᱝ ᱠᱟᱛᱷᱟ, ᱢᱟᱨᱟᱝ ᱵᱩᱨᱩ ᱢᱤᱫᱴᱟᱝ ᱠᱟᱛᱷᱟ᱾ ᱢᱟᱨᱟᱝ ᱵᱩᱨᱩ ᱫᱚ ᱥᱤᱵ ᱫᱚ ᱵᱟᱝ ᱠᱟᱱᱟᱭ, ᱢᱟᱨᱟᱝ ᱵᱩᱨᱩ ᱫᱚ ᱯᱩᱸᱰ ᱵᱚᱫᱟ ᱢᱟᱭᱟᱢᱮ ᱡᱚᱢᱟ᱾ ᱥᱤᱵ ᱫᱚ ᱢᱟᱭᱟᱢ ᱵᱟᱭ ᱡᱚᱢᱟ᱾ ᱡᱟᱦᱮᱨ ᱮᱨᱟ ᱫᱚ ᱜᱩᱞᱤ ᱯᱟᱹᱴᱷᱤᱭᱟᱜ ᱢᱟᱭᱟᱢᱮ ᱡᱚᱢᱟ, ᱫᱩᱨᱜᱟ ᱫᱚ ᱜᱩᱞᱤ ᱯᱟᱹᱴᱷᱤᱭᱟᱜ ᱢᱟᱭᱟᱢ ᱵᱟᱭ ᱡᱚᱢᱟ᱾ ᱟᱵᱚ ᱦᱤᱱᱫᱩ ᱫᱷᱚᱨᱚᱢ ᱨᱮᱱᱟᱜ ᱫᱩᱨᱜᱟᱹ ᱯᱩᱡᱟᱹ ᱡᱟᱦᱟᱸ ᱥᱤᱵ ᱫᱩᱨᱜᱟ ᱨᱮᱱᱟᱜ ᱥᱤᱥᱴᱮᱢ ᱟᱠᱟᱱᱟ ᱵᱚᱞᱞᱟᱞ ᱥᱮᱱᱟᱜ ᱟᱢᱚᱞ ᱨᱮ᱾ ᱛᱮᱦᱮᱧ 1000 ᱵᱚᱪᱷᱚᱨ ᱟᱹᱣᱨᱤ ᱦᱩᱭᱩᱜᱼᱟ᱾ ᱟᱵᱚ ᱥᱟᱱᱛᱟᱲ ᱫᱚ ᱞᱟᱦᱟ ᱨᱮᱫᱚ ᱵᱟᱵᱚᱱ ᱛᱟᱦᱮᱸ ᱠᱟᱱᱟ᱾ ᱟᱵᱚ ᱡᱟᱦᱮᱨ ᱮᱨᱟ ᱢᱟᱨᱟᱝ ᱵᱩᱨᱩ ᱥᱮᱫᱟᱭ ᱠᱷᱚᱱ ᱢᱮᱱᱟᱜ ᱵᱚᱱᱟ᱾ ᱟᱵᱚ ᱱᱤᱛᱚᱜ ᱫᱚ ᱟᱵᱚᱣᱟᱜ ᱱᱚᱣᱟ ᱠᱟᱹᱢᱤᱦᱚᱨᱟ ᱵᱟᱵᱚᱱ ᱜᱟᱞᱚᱪᱮᱫ ᱛᱮ ᱟᱵᱚ ᱩᱱᱠᱩ ᱥᱮᱱ ᱥᱚᱲᱮ ᱢᱮᱥᱟ ᱠᱟᱛᱮ ᱵᱚᱱ ᱢᱮᱥᱟᱜᱼᱟ᱾ ᱠᱤᱱᱛᱩ ᱱᱚᱣᱟ ᱛᱤᱱᱟᱹᱜ ᱠᱚ ᱠᱷᱮᱲᱮᱥ ᱟᱠᱟᱫ ᱵᱚᱱᱟ ᱠᱚ, ᱛᱤᱱᱟᱹᱜ ᱠᱚ ᱢᱩᱥᱞᱟᱹ ᱟᱠᱟᱱᱟ ᱠᱚ, ᱛᱤᱱᱟᱹᱜ ᱦᱚᱲ ᱠᱚ ᱥᱚᱝᱠᱤᱨᱛᱚᱱ ᱫᱟ, ᱨᱟᱢ ᱦᱚᱨᱮ ᱠᱨᱤᱥᱱᱚ ᱮᱫᱟ ᱠᱚ, ᱛᱤᱱᱟᱹᱜ ᱨᱟᱢ ᱫᱷᱚᱨᱚᱢ ᱟᱠᱟᱱᱟ ᱠᱚ, ᱛᱤᱱᱟᱹᱜ ᱟᱠᱟᱱᱟ ᱠᱚ, ᱢᱮᱱᱠᱷᱟᱱ ᱡᱟᱹᱛᱤ ᱵᱟᱝ ᱢᱩᱪᱟᱹᱫ ᱟᱠᱟᱱᱟ᱾ ᱪᱮᱫᱟᱜ? ᱟᱵᱚᱣᱟᱜ ᱱᱚᱣᱟ ᱵᱚᱸᱜᱟ ᱵᱩᱨᱩ ᱴᱷᱤᱠ ᱢᱮᱱᱟᱜᱼᱟ᱾ ᱡᱮ ᱟᱵᱚ ᱦᱚᱲᱟᱜ ᱫᱚ ᱡᱮᱦᱮᱛᱩ ᱢᱟᱱᱮ ᱢᱩᱨᱛᱤ ᱯᱩᱡᱟᱹ ᱵᱟᱹᱱᱩᱜᱼᱟ, ᱦᱮᱸ᱾ ᱮᱸᱰᱮᱠᱷᱟᱱ ᱟᱵᱚ ᱚᱠᱟ ᱞᱮᱠᱟ ᱛᱮᱵᱚᱱ ᱞᱟᱹᱭᱫᱟ ᱡᱮ ᱢᱟᱨᱟᱝ ᱵᱩᱨᱩ, ᱡᱟᱦᱮᱨ ᱟᱭᱳ ᱩᱱᱠᱤᱱ ᱫᱚ ᱥᱤᱵ ᱟᱨ ᱫᱩᱨᱜᱟᱹ ᱠᱟᱱᱟ ᱠᱤᱱ? ᱱᱤᱭᱟᱹ ᱠᱟᱛᱷᱟ ᱛᱤᱱᱟᱹᱜ ᱡᱚᱛᱷᱟᱛ ᱜᱮᱭᱟ? ᱮᱠᱫᱚᱢ ᱵᱟᱝ ᱠᱟᱱᱟ, ᱡᱚᱛᱷᱟᱛ ᱜᱮ ᱵᱟᱝ ᱠᱟᱱᱟ᱾ ᱱᱚᱣᱟ ᱫᱚ ᱠᱷᱩᱵ ᱮᱲᱮ ᱠᱟᱛᱷᱟ ᱠᱟᱱᱟ, ᱵᱟᱹᱲᱤᱡ ᱠᱟᱛᱷᱟ ᱥᱚᱢᱟᱡᱽ ᱛᱟᱞᱟᱨᱮ ᱩᱱᱠᱩ ᱥᱚᱸᱜᱮ ᱚᱨᱥᱚᱝ ᱠᱟᱛᱮ ᱞᱟᱹᱭ ᱫᱟᱠᱚ ᱦᱚᱲ᱾ ᱟᱵᱚ ᱢᱟᱨᱟᱝ ᱵᱩᱨᱩ ᱫᱚ ᱥᱤᱵ ᱦᱚᱸ ᱵᱟᱝ ᱠᱟᱱᱟᱭ ᱟᱨ ᱡᱟᱦᱮᱨ ᱮᱨᱟ ᱫᱩᱨᱜᱟᱹ ᱦᱚᱸ ᱵᱟᱝ ᱠᱟᱱᱟᱭ᱾ ᱤᱧ ᱵᱟᱵᱟ ᱠᱤ, ᱩᱱᱤ ᱢᱤᱫᱴᱟᱝ ᱱᱚᱰᱮᱱᱤᱡ ᱡᱟᱦᱟᱸᱭ ᱵᱤᱦᱟᱨᱤᱞᱟᱞ ᱪᱚᱠᱨᱚᱵᱚᱨᱛᱤ ᱠᱤ ᱤᱧ ᱵᱟᱵᱟ ᱠᱟᱱᱟᱭ ᱥᱮ ᱪᱮᱫ? ᱤᱧ ᱵᱟᱵᱟ ᱫᱚ ᱨᱚᱥᱤᱠ ᱠᱤᱥᱠᱩ ᱠᱟᱱᱟᱭ, ᱵᱚᱸᱜᱟ ᱟᱠᱟᱱᱟᱭ᱾ ᱟᱢ ᱵᱟᱵᱟ ᱚᱱᱠᱟ, ᱩᱱᱤ ᱫᱚ ᱩᱱᱤᱭᱤᱡ ᱵᱟᱵᱟ ᱠᱟᱱᱟᱭ, ᱤᱧᱤᱡ ᱵᱟᱵᱟ ᱫᱚ ᱟᱞᱟᱫᱟ ᱜᱮᱭᱟ᱾ ᱛᱟᱦᱚᱞᱮ ᱢᱟᱨᱟᱝ ᱵᱩᱨᱩ ᱫᱚ ᱢᱩᱨᱛᱤ ᱫᱚᱭ ᱵᱟᱝ ᱠᱟᱱᱟ, ᱢᱟᱨᱟᱝ ᱵᱩᱨᱩ ᱫᱚ ᱵᱤᱥᱥᱚ ᱪᱚᱨᱟᱪᱚᱨ ᱠᱟᱱᱟ᱾ ᱢᱤᱫᱴᱟᱝ ᱵᱩᱨᱩ ᱫᱚ ᱢᱟᱨᱟᱝ ᱵᱩᱨᱩ ᱫᱚᱭ ᱵᱟᱝ ᱠᱟᱱᱟ᱾ ᱢᱟᱨᱟᱝ ᱵᱩᱨᱩ ᱢᱤᱫᱴᱟᱝ ᱯᱨᱚᱱᱟᱣᱩᱱ, ᱢᱤᱫᱴᱟᱝ ᱪᱮᱫ, ᱱᱚᱣᱟ ᱫᱚ ᱱᱟᱢᱵᱟᱪᱚᱠ ᱵᱤᱥᱮᱥᱥᱚ ᱠᱟᱱᱟ, ᱱᱚᱣᱟ ᱫᱚ ᱢᱤᱫᱴᱟᱝ ᱱᱟᱣᱩᱱ ᱠᱟᱱᱟ, ᱦᱮᱸ ᱥᱮ, ᱯᱨᱚᱯᱟᱨ ᱱᱟᱣᱩᱱ ᱠᱟᱱᱟ᱾ ᱢᱟᱨᱟᱝ ᱵᱩᱨᱩ ᱟᱞᱟᱫᱟ ᱠᱟᱛᱷᱟ, ᱢᱟᱨᱟᱝ ᱢᱤᱫᱴᱟᱝ ᱵᱩᱨᱩ ᱢᱤᱫᱴᱟᱝ ᱠᱟᱛᱷᱟ, ᱢᱟᱨᱟᱝ ᱵᱩᱨᱩ ᱢᱤᱫᱴᱟᱝ ᱠᱟᱛᱷᱟ ᱠᱟᱱᱟ᱾ ᱛᱟᱦᱚᱞᱮ ᱢᱟᱨᱟᱝ ᱵᱩᱨᱩ ᱫᱚ ᱥᱤᱵ ᱫᱚ ᱵᱟᱝ ᱠᱟᱱᱟᱭ, ᱢᱟᱨᱟᱝ ᱵᱩᱨᱩ ᱫᱚ ᱯᱩᱸᱰ ᱵᱚᱫᱟ ᱢᱟᱭᱟᱢᱮ ᱡᱚᱢᱟ, ᱥᱤᱵ ᱫᱚ ᱢᱟᱭᱟᱢ ᱵᱟᱭ ᱡᱚᱢᱟ᱾ ᱡᱟᱦᱮᱨ ᱮᱨᱟ ᱫᱚ ᱜᱩᱞᱤ ᱯᱟᱹᱴᱷᱤᱭᱟᱜ ᱢᱟᱭᱟᱢᱮ ᱡᱚᱢᱟ, ᱫᱩᱨᱜᱟ ᱫᱚ ᱜᱩᱞᱤ ᱯᱟᱹᱴᱷᱤᱭᱟᱜ ᱢᱟᱭᱟᱢ ᱵᱟᱭ ᱡᱚᱢᱟ᱾ ᱟᱵᱚᱨᱮᱱ ᱡᱟᱦᱮᱨ ᱮᱨᱟ ᱫᱚ ᱡᱟᱸᱵᱮ ᱛᱮᱭ ᱡᱚᱢᱟ, ᱡᱩᱵᱟᱹᱭ ᱛᱮᱭ ᱡᱚᱢᱟ, ᱫᱩᱨᱜᱟᱹ ᱫᱚ ᱯᱟᱹᱴᱷᱤ ᱦᱚᱸ ᱵᱟᱭ ᱡᱚᱢ ᱠᱚᱣᱟ᱾ ᱩᱱᱠᱩ ᱫᱚ ᱩᱱᱠᱩ ᱞᱮᱠᱟ᱾ ᱠᱟᱡᱮ ᱩᱱᱠᱩ ᱥᱚᱸᱜᱮ ᱪᱮᱫᱟᱜ ᱵᱚᱱ ᱟᱹᱜᱩᱭᱮᱫᱟ? ᱟᱵᱚ ᱦᱤᱱᱫᱩ ᱫᱷᱚᱨᱚᱢ ᱨᱮᱱᱟᱜ ᱫᱩᱨᱜᱟᱹ ᱯᱩᱡᱟᱹ ᱡᱟᱦᱟᱸ ᱥᱤᱵ ᱫᱩᱨᱜᱟ ᱨᱮᱱᱟᱜ ᱥᱤᱥᱴᱮᱢ ᱟᱠᱟᱱᱟ ᱵᱚᱞᱞᱟᱞ ᱥᱮᱱᱟᱜ ᱟᱢᱚᱞ ᱨᱮ᱾ ᱛᱮᱦᱮᱧ 1000 ᱵᱚᱪᱷᱚᱨ ᱟᱹᱣᱨᱤ ᱦᱩᱭᱩᱜᱼᱟ᱾ ᱛᱟᱦᱚᱞᱮ ᱟᱵᱚ ᱥᱟᱱᱛᱟᱲ ᱫᱚ ᱞᱟᱦᱟ ᱨᱮᱫᱚ ᱵᱟᱵᱚᱱ ᱛᱟᱦᱮᱸ ᱠᱟᱱᱟ? ᱟᱵᱚ ᱡᱟᱦᱮᱨ ᱮᱨᱟ ᱢᱟᱨᱟᱝ ᱵᱩᱨᱩ ᱥᱮᱫᱟᱭ ᱠᱷᱚᱱ ᱢᱮᱱᱟᱜ ᱵᱚᱱᱟ᱾ ᱟᱵᱚ ᱱᱤᱛᱚᱜ ᱫᱚ ᱟᱵᱚᱣᱟᱜ ᱱᱚᱣᱟ ᱠᱟᱹᱢᱤᱦᱚᱨᱟ ᱵᱟᱵᱚᱱ ᱜᱟᱞᱚᱪᱮᱫ ᱛᱮ ᱟᱵᱚ ᱩᱱᱠᱩ ᱥᱮᱱ ᱥᱚᱲᱮ ᱢᱮᱥᱟ ᱠᱟᱛᱮ ᱵᱚᱱ ᱢᱮᱥᱟᱜᱼᱟ᱾ ᱠᱤᱱᱛᱩ ᱟᱵᱚ ᱠᱤᱱᱛᱩ ᱨᱚᱦᱚᱲ ᱵᱚᱦᱚᱲ ᱵᱚᱲ ᱟᱵᱚ ᱞᱤᱸᱡᱤ ᱟᱠᱟ ᱜᱮ ᱢᱮᱱᱟᱜᱼᱟ, ᱵᱟᱵᱚᱱ ᱟᱫ ᱟᱠᱟᱱᱟ᱾ ᱮᱠᱢᱟᱛᱨᱚ ᱴᱨᱟᱭᱵᱮᱞ ᱠᱚᱢᱟ ᱟᱵᱚ ᱜᱮ ᱥᱟᱱᱛᱟᱲ ᱡᱟᱹᱛᱤ ᱠᱟᱱᱟ ᱵᱚᱱ, ᱡᱟᱦᱟᱸᱭ ᱫᱚ ᱡᱟᱦᱮᱨ ᱵᱚᱸᱜᱟ ᱨᱮ ᱥᱟᱯᱳᱨᱴ ᱢᱮᱱᱟᱜ ᱵᱚᱱᱟ, ᱟᱵᱚ ᱠᱤᱱᱛᱩ ᱵᱟᱵᱚᱱ ᱟᱫ ᱠᱟᱱᱟ᱾ ᱟᱵᱚ ᱴᱷᱤᱠ ᱢᱮᱱᱟᱜ ᱵᱚᱱ ᱜᱮᱭᱟ᱾ ᱛᱤᱱᱟᱹᱜ ᱠᱚ ᱦᱤᱥᱟᱹ ᱟᱠᱟᱫ ᱵᱚᱱᱟ, ᱛᱤᱱᱟᱹᱜ ᱠᱚ ᱠᱷᱮᱲᱮᱥ ᱟᱠᱟᱫ ᱵᱚᱱᱟ ᱠᱚ, ᱛᱤᱱᱟᱹᱜ ᱠᱚ ᱢᱩᱥᱞᱟᱹ ᱟᱠᱟᱱᱟ ᱠᱚ, ᱛᱤᱱᱟᱹᱜ ᱦᱚᱲ ᱠᱚ ᱥᱚᱝᱠᱤᱨᱛᱚᱱ ᱫᱟ, ᱨᱟᱢ ᱦᱚᱨᱮ ᱠᱨᱤᱥᱱᱚ ᱮᱫᱟ ᱠᱚ, ᱛᱤᱱᱟᱹᱜ ᱨᱟᱢ ᱫᱷᱚᱨᱚᱢ ᱟᱠᱟᱱᱟ ᱠᱚ, ᱛᱤᱱᱟᱹᱜ ᱟᱠᱟᱱᱟ ᱠᱚ, ᱢᱮᱱᱠᱷᱟᱱ ᱡᱟᱹᱛᱤ ᱵᱟᱝ ᱢᱩᱪᱟᱹᱫ ᱟᱠᱟᱱᱟ᱾ ᱪᱮᱫᱟᱜ? ᱟᱵᱚᱣᱟᱜ ᱚᱱᱟ ᱵᱚᱸᱜᱟ ᱵᱩᱨᱩ ᱴᱷᱤᱠ ᱢᱮᱱᱟᱜᱼᱟ᱾ ᱟᱥᱟ ᱠᱚᱨᱤ ᱱᱚᱣᱟ ᱠᱟᱛᱷᱟ ᱵᱚᱱ ᱵᱩᱡᱽ ᱫᱟᱲᱮᱭᱟᱫᱟ᱾ ᱡᱚᱦᱟᱨ ᱜᱮ᱾